ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱫᱩᱨᱵᱤᱱ ᱥᱚᱨᱮᱱ ᱜᱚᱢᱠᱮᱭᱟᱜ ᱚᱞ ᱦᱤᱨᱚᱢ ᱥᱤᱠᱤᱲ ᱦᱩᱰᱤᱧ ᱠᱟᱹᱦᱱᱤ ᱠᱷᱚᱱ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱦᱤᱨᱚᱢ ᱥᱤᱠᱤᱲ ᱫᱚ ᱫᱩᱨᱵᱤᱱ ᱥᱚᱨᱮᱱ ᱜᱚᱢᱠᱮᱭᱟᱜ ᱚᱞ ᱢᱤᱫᱴᱟᱝ ᱦᱩᱰᱤᱧ ᱠᱟᱹᱦᱱᱤ ᱠᱟᱱᱟ᱾ ᱱᱚᱣᱟ ᱠᱟᱹᱦᱱᱤ ᱛᱟᱞᱟᱛᱮ ᱟᱵᱚ ᱥᱟᱢᱟᱝ ᱨᱮ ᱟᱹᱰᱤ ᱱᱟᱯᱟᱭ ᱥᱮᱪᱮᱫ ᱥᱟᱸᱫᱮᱥ ᱮ ᱪᱟᱞ ᱟᱠᱟᱫᱟ᱾ ᱟᱵᱚ ᱫᱚ ᱵᱟᱝ ᱵᱟᱰᱟᱭ ᱛᱮ ᱥᱮ ᱵᱟᱰᱟᱭ ᱛᱩᱞᱩᱡ ᱦᱚᱸ ᱟᱹᱰᱤ ᱵᱮᱵᱟᱹᱲᱤᱡ ᱠᱟᱹᱢᱤ ᱨᱮᱵᱚ ᱡᱚᱯᱲᱟᱣ ᱜᱚᱫᱚᱜᱼᱟ, ᱡᱟᱦᱟᱸᱛᱮ ᱟᱵᱚᱨᱮᱱ ᱟᱯᱱᱟᱨ ᱦᱚᱲ ᱠᱚᱣᱟᱜ ᱟᱵᱚᱣᱟᱜ ᱵᱮᱵᱟᱹᱲᱤᱡ ᱠᱟᱹᱢᱤ ᱛᱟᱞᱟᱛᱮ ᱩᱱᱠᱩᱣᱟᱜ ᱡᱤᱭᱚᱱ ᱨᱮ ᱟᱹᱰᱤ ᱵᱟᱹᱲᱤᱡ ᱫᱚᱥᱟ ᱦᱩᱭᱩᱜ ᱛᱟᱠᱚᱣᱟ᱾ ᱱᱚᱣᱟ ᱜᱮ ᱫᱩᱨᱵᱤᱱ ᱥᱚᱨᱮᱱ ᱜᱚᱢᱠᱮ ᱫᱚ ᱱᱚᱣᱟ ᱠᱟᱹᱦᱱᱤ ᱛᱟᱞᱟᱛᱮ ᱟᱹᱰᱤ ᱱᱟᱯᱟᱭ ᱥᱟᱹᱦᱤᱡ ᱟᱵᱚ ᱠᱚ ᱥᱟᱢᱟᱝ ᱨᱮ ᱚᱞ ᱥᱚᱫᱚᱨ ᱟᱠᱟᱫᱟ᱾ ᱠᱟᱹᱦᱱᱤ᱾ ᱢᱤᱨᱩ ᱟᱨ ᱥᱤᱢᱟᱹᱞ ᱵᱮᱱᱟᱜᱟᱲᱤᱭᱟᱹ ᱯᱟᱛᱟ ᱨᱮᱠᱤᱱ ᱧᱟᱯᱟᱢ ᱞᱮᱱᱟ᱾ ᱫᱤᱥᱚᱢ ᱦᱚᱲ ᱴᱷᱮᱱ ᱠᱷᱚᱱ ᱪᱷᱤᱱᱜᱟᱹᱣ ᱞᱮᱱᱟ ᱠᱤᱱ ᱟᱹᱠᱤᱱ ᱛᱮ ᱟᱹᱠᱤᱱ ᱧᱮᱞᱚᱜ ᱞᱟᱹᱜᱤᱫ᱾ ᱟᱨ ᱠᱤᱱ ᱡᱩᱨᱤ ᱯᱟᱹᱨᱤᱭᱮᱱᱟ ᱠᱤᱱ᱾ ᱡᱩᱣᱟᱹᱱ ᱚᱠᱛᱚ ᱨᱮᱭᱟᱜ ᱨᱟᱹᱥᱠᱟᱹ ᱨᱚᱢᱚᱡᱽ ᱛᱤᱡ ᱛᱮ ᱵᱳᱜᱮ ᱵᱟᱹᱲᱤᱡ ᱫᱚ ᱵᱟᱹᱠᱤᱱ ᱵᱩᱡᱽ ᱞᱮᱫᱟ᱾ ᱚᱱᱟᱛᱮ ᱥᱤᱢᱚᱞ ᱟᱡ ᱟᱭᱳ ᱫᱚ ᱠᱚᱲᱟ ᱵᱟᱹᱦᱩᱭ ᱟᱹᱜᱩ ᱠᱮᱫᱮ ᱛᱮ ᱵᱟᱭ ᱟᱸᱜᱚᱪ ᱫᱟᱲᱮᱭᱟᱫᱮᱭᱟ᱾ ᱨᱟᱸᱜᱟᱣ ᱛᱮ ᱠᱩᱥᱠᱩᱥ ᱠᱟᱥᱠᱩᱥ ᱵᱟᱲᱟᱭᱮᱱᱟᱭ᱾ ᱢᱟᱨᱟᱝ ᱩᱛᱟᱹᱨᱤᱡ ᱠᱚᱲᱟ ᱠᱟᱱᱟᱭ, ᱟᱹᱰᱤ ᱦᱟᱨᱠᱮᱛ ᱛᱮ ᱦᱟᱨᱟ ᱵᱩᱨᱩ ᱠᱟᱛᱮ ᱚᱞᱚᱜ ᱠᱤᱱ ᱪᱮᱫ ᱦᱚᱪᱚ ᱞᱮᱫᱮᱭᱟ᱾ ᱟᱨ ᱱᱤᱛᱚᱜ ᱟᱡ ᱛᱮᱜᱮ ᱵᱟᱹᱦᱩᱭ ᱟᱹᱜᱩᱣᱟᱱᱟ᱾ ᱥᱟᱫ ᱛᱟᱦᱮᱸ ᱠᱟᱱ ᱛᱟᱹᱠᱤᱱᱟ ᱨᱟᱡᱟᱱ ᱵᱟᱡᱟᱱ ᱛᱮ ᱢᱚᱡᱽ ᱚᱠᱚᱡ ᱢᱩᱨᱪᱩᱞᱩᱫ ᱵᱟᱹᱦᱩ ᱠᱤᱱ ᱟᱹᱜᱩᱣᱟᱭᱟ ᱟᱨ ᱱᱟᱯᱟᱭ ᱛᱮᱠᱚ ᱟᱯᱟᱥᱩᱞᱚᱜᱼᱟ᱾ ᱫᱤᱱᱟᱹᱢ ᱦᱤᱞᱳᱜ ᱥᱚᱝᱥᱟᱨ ᱨᱮ ᱵᱮᱥᱩᱞᱩᱠ ᱦᱩᱭᱩᱜ ᱠᱟᱱᱟ᱾ ᱡᱟᱦᱟᱱᱟᱜ ᱢᱤᱨᱩᱭ ᱡᱤ ᱞᱮᱠᱷᱟᱱ ᱥᱤᱢᱚᱞ ᱮᱸᱜᱟᱛᱮ ᱮᱜᱮᱨᱟ᱾ ᱠᱤᱥᱟᱹᱬ ᱚᱲᱟᱜ ᱨᱮᱱ ᱦᱚᱯᱚᱱ ᱮᱨᱟ ᱫᱚ ᱠᱟᱹᱢᱤ ᱫᱚᱠᱚ ᱵᱟᱲᱟᱭᱟ? ᱫᱩᱯᱲᱩᱵ ᱜᱤᱛᱤᱡ ᱠᱚ, ᱦᱤᱦᱤ ᱦᱤ ᱠᱚ ᱜᱮᱛᱟ ᱠᱚ ᱠᱟᱹᱢᱤ᱾ ᱢᱤᱨᱩ ᱫᱚᱭ ᱛᱷᱤᱨ ᱠᱚᱜᱼᱟ ᱵᱚᱦᱚᱜ ᱛᱩᱢᱩᱜ ᱠᱟᱛᱮ᱾ ᱨᱚᱲ ᱨᱩᱣᱟᱹᱲᱮ ᱢᱮᱱᱟ, ᱢᱮᱱᱠᱷᱟᱱ ᱵᱟᱭ ᱨᱚᱲ ᱨᱩᱣᱟᱹᱲ ᱫᱟᱲᱮᱭᱟᱜᱼᱟ᱾ ᱠᱮᱫᱚᱜ ᱠᱟᱛᱮ ᱜᱤᱛᱤᱡ ᱚᱠᱛᱚ ᱢᱤᱨᱩ ᱫᱚ ᱥᱟᱱᱟᱢ ᱠᱟᱛᱷᱟᱭ ᱞᱟᱹᱭ ᱟᱫᱮᱭᱟ᱾ ᱟᱫᱚ ᱥᱤᱢᱚᱞᱮ ᱢᱮᱛᱟᱫᱮᱭᱟ, "ᱢᱟ ᱥᱟᱦᱟᱣ ᱦᱟᱛᱟᱲ ᱢᱮ, ᱢᱤᱫᱴᱟᱝ ᱪᱟᱹᱠᱨᱤᱧ ᱧᱟᱢ ᱞᱮᱠᱷᱟᱱ ᱜᱮ ᱟᱢᱟᱜ ᱡᱚᱛᱚ ᱫᱩᱠᱤᱧ ᱥᱟᱦᱟᱭ ᱛᱟᱢᱟ᱾" ᱥᱚᱝᱥᱟᱨ ᱨᱮᱭᱟᱜ ᱫᱩᱠ ᱫᱟᱸᱫᱷᱮᱨ ᱨᱮ ᱯᱟᱲᱦᱟᱣ ᱠᱟᱛᱮ ᱥᱤᱢᱚᱞ ᱫᱚ ᱢᱚᱱ ᱫᱚ ᱠᱟᱹᱦᱤᱥ ᱪᱟᱵᱟᱭᱮᱱ ᱛᱟᱭᱟ᱾ ᱱᱚᱛᱮ ᱥᱤᱢᱚᱞ ᱛᱟᱹᱠᱤᱱ ᱨᱮᱱ ᱵᱟᱨᱭᱟ ᱜᱤᱫᱽᱨᱟᱹ ᱠᱤᱱ ᱦᱩᱭ ᱟᱠᱟᱱᱟ᱾ ᱫᱟᱠᱟ ᱠᱩᱞᱟᱹᱜ ᱠᱷᱟᱱ ᱩᱛᱩ ᱵᱟᱝ ᱠᱩᱞᱟᱹᱜᱼᱟ, ᱩᱛᱩ ᱧᱟᱢᱚᱜ ᱠᱷᱟᱱ ᱵᱩᱞᱩᱝ ᱵᱟᱹᱱᱩᱜ᱾ ᱢᱤᱫ ᱫᱤᱱ ᱥᱤᱢᱚᱞ ᱜᱮ ᱜᱚᱰᱟ ᱠᱷᱚᱱ ᱢᱤᱫ ᱠᱷᱟᱹᱞᱟᱹᱭ ᱦᱟᱹᱠᱩᱭ ᱥᱟᱵ ᱟᱹᱜᱩ ᱞᱮᱫ ᱠᱚᱣᱟ᱾ ᱟᱹᱭᱩᱵ ᱫᱚ ᱥᱤᱢᱚᱞ ᱮᱸᱜᱟᱛᱮ ᱩᱛᱩ ᱠᱮᱫ ᱠᱚᱣᱟ᱾ ᱥᱤᱢᱚᱞ ᱫᱚ ᱢᱤᱫ ᱵᱟᱹᱴᱤ ᱩᱛᱩᱭ ᱮᱢᱟᱫᱮᱭᱟ ᱟᱨ ᱢᱤᱨᱩ ᱫᱚ ᱮᱠᱮᱱ ᱨᱟᱥᱮ ᱟᱨ ᱪᱩᱯᱤ ᱛᱮ᱾ ᱟᱫᱚ ᱦᱚᱯᱚᱱ ᱵᱟᱹᱴᱤ ᱥᱟᱵ ᱠᱟᱛᱮ ᱥᱤᱢᱚᱞᱮ ᱩᱫᱩᱜ ᱟᱫᱮᱭᱟ᱾ ᱚᱱᱟ ᱧᱮᱞ ᱠᱟᱛᱮ ᱥᱤᱢᱚᱞ ᱡᱤᱣᱤ ᱫᱚ ᱞᱚᱭᱮᱱ ᱛᱟᱭᱟ᱾ ᱟᱫᱚ ᱟᱭᱟᱜ ᱩᱛᱩ ᱜᱮᱭ ᱦᱟᱹᱴᱤᱧ ᱟᱫᱮᱭᱟ᱾ ᱢᱤᱨᱩ ᱫᱚ ᱥᱤᱢᱟᱹᱞᱮ ᱢᱮᱛᱟᱭ ᱠᱟᱱᱟ, "ᱱᱚᱝᱠᱟ ᱥᱟᱱᱛᱷᱟᱣ ᱜᱟᱸᱡᱚᱱ ᱠᱟᱛᱮ ᱫᱚ ᱛᱤᱱᱟᱹᱜ ᱫᱤᱱᱤᱧ ᱛᱟᱦᱮᱱᱟ? ᱫᱟᱠᱟ ᱦᱚᱸ ᱠᱟᱹᱴᱤᱡ ᱠᱟᱹᱴᱤᱡ ᱮ ᱤᱢᱟᱹᱧᱟ ᱟᱨ ᱩᱛᱩ ᱠᱷᱟᱱ ᱮᱠᱮᱱ ᱨᱟᱥᱮ᱾" ᱢᱤᱫ ᱪᱟᱸᱫᱚ ᱛᱟᱭᱚᱢ ᱦᱟᱯᱨᱟᱣ ᱵᱤᱰᱟᱹᱣ ᱨᱮ ᱯᱟᱥ ᱠᱟᱛᱮ ᱪᱟᱹᱠᱨᱤᱭ ᱧᱟᱢ ᱠᱮᱫᱟ᱾ ᱠᱳᱞᱠᱟᱛᱟ ᱨᱮ ᱨᱟᱡᱽᱯᱟᱴ ᱠᱟᱹᱢᱤ ᱨᱮᱭᱟᱜ ᱢᱤᱫᱴᱮᱱ ᱚᱯᱷᱤᱥᱟᱨ ᱞᱮᱠᱟᱛᱮ ᱠᱚ ᱵᱟᱦᱟᱞ ᱠᱮᱫᱮᱭᱟ᱾ ᱥᱤᱢᱚᱞ ᱫᱚ ᱢᱤᱫᱴᱮᱱ ᱢᱮᱥ ᱨᱮ ᱛᱟᱦᱮᱸ ᱠᱟᱛᱮ ᱚᱯᱷᱤᱥ ᱫᱚᱭ ᱠᱟᱹᱢᱤᱭᱟ᱾ ᱪᱟᱸᱫᱚ ᱪᱟᱸᱫᱚ ᱚᱲᱟᱜ ᱥᱮᱱ ᱛᱮ ᱴᱟᱠᱟ ᱯᱚᱭᱥᱟ ᱠᱚᱫᱚᱭ ᱤᱫᱤ ᱦᱚᱴᱚ ᱠᱟᱜᱼᱟ᱾ ᱥᱤᱢᱚᱞ ᱪᱟᱹᱠᱨᱤ ᱵᱚᱞᱚᱭᱮᱱ ᱫᱚᱥᱟᱨ ᱥᱮᱨᱢᱟ ᱨᱮ ᱯᱨᱚᱢᱤᱞᱟ ᱧᱩᱛᱩᱢᱟᱱ ᱢᱤᱫᱴᱮᱱ ᱵᱟᱝᱜᱟᱞᱤ ᱠᱩᱲᱤ ᱚᱱᱟ ᱚᱯᱷᱤᱥ ᱨᱮᱜᱮ ᱠᱟᱹᱢᱤᱭᱮ ᱧᱟᱢ ᱠᱮᱫᱟ᱾ ᱯᱨᱚᱢᱤᱞᱟ ᱫᱚ ᱥᱤᱢᱚᱞ ᱨᱮᱱ ᱫᱚᱦᱚᱛᱟᱹᱱᱤᱡ ᱥᱴᱮᱱᱳ ᱠᱚ ᱫᱚᱦᱚ ᱠᱮᱫᱮᱭᱟ᱾ ᱯᱟᱹᱦᱤᱞ ᱯᱟᱹᱦᱤᱞ ᱫᱚ ᱚᱯᱷᱤᱥ ᱨᱮᱭᱟᱜ ᱠᱟᱹᱢᱤ ᱠᱚᱜᱮ ᱠᱤᱱ ᱜᱟᱯᱟᱞ ᱢᱟᱨᱟᱣᱮᱫ ᱛᱟᱦᱮᱸᱫ᱾ ᱛᱟᱭᱚᱢ ᱛᱮᱫᱚ ᱥᱤᱱᱮᱢᱟ ᱠᱚᱨᱮᱱᱟᱜ ᱠᱤᱱ ᱜᱟᱯᱟᱞ ᱢᱟᱨᱟᱣᱮᱫ ᱛᱟᱦᱮᱸᱫ᱾ ᱚᱱᱠᱟ ᱚᱱᱠᱟ ᱥᱟᱹᱜᱟᱹᱭ ᱡᱚᱲᱟᱣᱮᱱ ᱛᱟᱹᱠᱤᱱᱟ᱾ ᱟᱫᱚ ᱢᱤᱫ ᱛᱮᱜᱮ ᱥᱤᱱᱮᱢᱟ ᱧᱮᱞ ᱠᱤᱱ ᱪᱟᱞᱟᱜᱼᱟ, ᱨᱮᱥᱛᱳᱨᱟ ᱠᱤᱱ ᱪᱟᱞᱟᱜᱼᱟ, ᱠᱚᱯᱷᱤ ᱧᱩ᱾ ᱫᱤᱱᱟᱹᱢ ᱦᱤᱞᱳᱜ ᱜᱮ ᱢᱤᱫᱴᱮᱱ ᱵᱟᱝ ᱢᱤᱫᱴᱮᱱ ᱯᱨᱳᱜᱨᱟᱢ ᱫᱚ ᱛᱟᱦᱮᱱ ᱛᱟᱹᱠᱤᱱᱟ᱾ ᱚᱠᱟ ᱫᱚ ᱵᱷᱤᱠᱴᱳᱨᱤᱭᱟ ᱞᱮᱠ ᱟᱲᱮ ᱨᱮ ᱫᱩᱲᱩᱵ ᱠᱟᱛᱮ ᱠᱤᱱ ᱜᱟᱞᱢᱟᱨᱟᱣᱟ, ᱚᱠᱟ ᱫᱚᱠᱤᱱ ᱥᱮᱱᱚᱜᱼᱟ ᱰᱷᱟᱠᱩᱨᱤᱭᱟᱹ ᱨᱮᱭᱟᱜ ᱞᱮᱠ ᱛᱮ, ᱚᱠᱟ ᱫᱚ ᱤᱰᱮᱱ ᱜᱟᱨᱰᱮᱱ ᱟᱨ ᱚᱠᱟ ᱫᱚ ᱜᱚᱝᱜᱟ ᱟᱲᱮ ᱨᱮ ᱫᱩᱲᱩᱵ ᱠᱟᱛᱮ ᱠᱤᱱ ᱜᱟᱞᱢᱟᱨᱟᱣᱟ, ᱟᱨ ᱚᱠᱟ ᱫᱚ ᱯᱨᱚᱢᱤᱞᱟ ᱫᱚ ᱥᱤᱢᱚᱞᱟᱜ ᱵᱟᱥᱟ ᱛᱮᱦᱚᱸᱭ ᱥᱮᱱᱚᱜᱼᱟ᱾ ᱥᱤᱢᱚᱞ ᱫᱚ ᱮᱨᱟ ᱩᱨᱩ ᱜᱤᱫᱟᱹᱨ ᱯᱤᱫᱟᱹᱨ ᱥᱟᱱᱟᱢᱮ ᱦᱤᱲᱤᱧ ᱠᱮᱫ ᱠᱚᱣᱟ᱾ ᱪᱟᱸᱫᱚ ᱯᱤᱪᱷᱟᱹ ᱦᱤᱨᱤ ᱦᱚᱸ ᱵᱟᱭ ᱥᱮᱱᱚᱜᱼᱟ, ᱢᱮᱱᱠᱷᱟᱱ ᱴᱟᱠᱟ ᱯᱚᱭᱥᱟ ᱫᱚ ᱪᱟᱸᱫᱚ ᱪᱟᱸᱫᱚᱭ ᱠᱳᱞ ᱟᱠᱚᱣᱟ᱾ ᱴᱟᱠᱟ ᱞᱳᱵᱷ ᱛᱮ ᱥᱤᱢᱚᱞ ᱫᱚ ᱯᱨᱚᱢᱤᱞᱟᱭ ᱵᱟᱯᱞᱟ ᱠᱮᱫᱮᱭᱟ᱾ ᱠᱳᱨᱴ ᱨᱮᱠᱤᱱ ᱵᱟᱯᱞᱟᱭᱮᱱᱟ᱾ ᱢᱤᱨᱩ ᱫᱚ ᱥᱤᱢᱚᱞ ᱛᱟᱹᱠᱤᱱᱟᱜ ᱵᱟᱯᱞᱟ ᱨᱮᱭᱟᱜ ᱠᱷᱚᱵᱚᱨ ᱧᱟᱢ ᱠᱟᱛᱮ ᱟᱹᱰᱤ ᱡᱚᱵᱚᱨᱮ ᱨᱟᱸᱜᱟᱣ ᱮᱱᱟ᱾ ᱱᱚᱛᱮ ᱢᱤᱫ ᱢᱟ ᱫᱩᱠᱷᱟᱹᱞᱤ ᱡᱤᱭᱚᱱ ᱟᱨ ᱢᱤᱫ ᱢᱟ ᱦᱤᱨᱚᱢ ᱨᱮᱭᱟᱜ ᱥᱤᱠᱤᱲ ᱫᱮᱱᱮ ᱵᱟᱱᱟᱨ ᱦᱟᱱᱟ ᱱᱟᱣᱟ ᱛᱮ ᱠᱟᱹᱣᱞᱟᱹᱣ ᱛᱮᱭ ᱠᱩᱝᱠᱤ ᱪᱟᱵᱟᱭᱮᱱᱟ᱾ ᱢᱤᱨᱩ ᱢᱤᱫᱴᱮᱡ ᱯᱷᱩᱱᱫᱤ ᱠᱮᱫᱟᱭ, ᱜᱤᱫᱽᱨᱟᱹ ᱜᱩᱡᱩᱜ ᱨᱩᱣᱟᱹᱜ ᱨᱮ ᱯᱟᱲᱟᱣ ᱟᱠᱟᱱᱟ᱾ ᱰᱷᱟᱠᱟ ᱛᱮ ᱥᱤᱢᱚᱞᱟᱜ ᱚᱯᱷᱤᱥ ᱴᱷᱤᱠᱟᱹᱱᱟ ᱛᱮ ᱴᱮᱞᱤᱜᱨᱟᱢ ᱮ ᱠᱳᱞ ᱦᱚᱪᱚ ᱠᱮᱫ ᱠᱚᱣᱟ᱾ ᱚᱱᱟ ᱴᱮᱞᱤᱜᱨᱟᱢ ᱧᱟᱢ ᱠᱟᱛᱮ ᱥᱤᱢᱚᱞᱟᱜ ᱢᱚᱱᱮ ᱵᱟᱹᱲᱤᱡ ᱮᱱ ᱛᱟᱭᱟ᱾ ᱥᱤᱢᱚᱞ ᱫᱚ ᱯᱨᱚᱢᱤᱞᱟᱭ ᱞᱟᱹᱭ ᱟᱫᱮᱭᱟ, ᱫᱤᱞᱞᱤ ᱨᱮ ᱟᱹᱰᱤ ᱡᱟᱹᱨᱩᱲ ᱥᱚᱨᱠᱟᱨᱤ ᱠᱟᱹᱢᱤ ᱞᱟᱹᱜᱤᱫ ᱛᱮᱦᱮᱧ ᱧᱤᱫᱟᱹ ᱜᱮ ᱚᱰᱚᱠ ᱦᱩᱭᱩᱜ ᱛᱟᱭᱟ᱾ ᱫᱚᱥᱟᱨ ᱦᱤᱞᱳᱜ ᱛᱟᱨᱟᱥᱤᱧ ᱠᱷᱟᱱ ᱜᱮ ᱥᱤᱢᱚᱞ ᱫᱚ ᱟᱠᱚ ᱚᱲᱟᱜ ᱮ ᱥᱮᱴᱮᱨ ᱮᱱᱟ᱾ ᱥᱤᱢᱚᱞ ᱚᱲᱟᱜ ᱵᱚᱞᱚ ᱡᱚᱠᱷᱮᱡ ᱢᱤᱨᱩ ᱫᱚ ᱨᱟᱪᱟ ᱨᱮ ᱥᱟᱦᱟᱱ ᱮ ᱯᱟᱲᱟᱜ ᱠᱟᱱ ᱛᱟᱦᱮᱸᱱ᱾ ᱥᱤᱢᱚᱞ ᱧᱮᱞ ᱠᱮᱫᱮ ᱥᱟᱶᱛᱮ ᱢᱤᱨᱩ ᱫᱚ ᱥᱟᱦᱟᱱ ᱯᱟᱛᱲᱟ ᱥᱟᱵ ᱠᱟᱛᱮ ᱟᱸᱫᱷᱟ ᱫᱷᱩᱸᱫ ᱮ ᱫᱟᱞ ᱠᱮᱫᱮᱭᱟ᱾ ᱥᱤᱢᱚᱞ ᱫᱚᱭ ᱠᱟᱹᱭ ᱟᱠᱟᱣᱟᱱ ᱛᱮ ᱪᱮᱫ ᱦᱚᱸ ᱵᱟᱭ ᱢᱮᱱ ᱫᱟᱲᱮᱭᱟᱫᱟ᱾ ᱮᱨᱟᱛᱟᱜ ᱫᱟᱞ ᱫᱚᱭ ᱥᱟᱦᱟᱣ ᱠᱮᱫᱟ᱾ ᱢᱤᱨᱩ ᱫᱚ ᱢᱚᱱᱮ ᱢᱚᱱᱮ ᱛᱮᱭ ᱵᱷᱟᱹᱵᱤ ᱠᱮᱫᱟ, ᱥᱤᱢᱚᱞ ᱟᱫᱚ ᱠᱳᱞᱠᱟᱛᱟ ᱵᱟᱝ ᱮ ᱥᱮᱱ ᱦᱚᱪᱚᱣᱟᱭᱟ᱾ ᱥᱤᱢᱚᱞ ᱫᱚ ᱠᱳᱞᱠᱟᱛᱟ ᱨᱩᱣᱟᱹᱲ ᱨᱮᱱᱟᱜ ᱢᱚᱱᱮ ᱜᱚᱴᱟ ᱠᱮᱫᱟ᱾ ᱢᱤᱨᱩ ᱫᱚ ᱥᱤᱢᱚᱞ ᱴᱷᱮᱱ ᱠᱷᱚᱱ ᱵᱟᱭ ᱪᱷᱟᱯᱟᱰᱚᱜ ᱠᱟᱱᱟ᱾ ᱥᱤᱢᱚᱞ ᱫᱚ ᱦᱩᱢᱛᱟᱹ ᱪᱷᱟᱰᱟᱣ ᱠᱟᱛᱮ ᱥᱴᱮᱥᱚᱱ ᱮ ᱫᱟᱹᱲ ᱠᱮᱫᱟ᱾ ᱢᱤᱨᱩ ᱦᱚᱸ ᱦᱮᱢᱮᱣ ᱜᱤᱫᱽᱨᱟᱹ ᱦᱮᱣ ᱠᱟᱛᱮ ᱥᱤᱢᱚᱞ ᱮ ᱯᱟᱸᱡᱟ ᱠᱮᱫᱮᱭᱟ ᱫᱟᱱᱟᱝ ᱫᱟᱱᱟᱝ ᱛᱮ᱾ ᱥᱤᱢᱚᱞ ᱫᱚ ᱵᱟᱥᱟᱭ ᱛᱤᱭᱳᱜ ᱠᱮᱫᱟ᱾ ᱥᱟᱶ ᱥᱟᱶ ᱛᱮᱜᱮ ᱢᱤᱨᱩᱭ ᱵᱚᱞᱚᱭᱮᱱᱟ᱾ ᱵᱚᱞᱚ ᱥᱟᱶᱛᱮ ᱢᱤᱨᱩ ᱫᱚ ᱥᱤᱢᱚᱞᱟᱜ ᱟᱝᱜᱽᱨᱚᱵ ᱨᱮᱭ ᱡᱷᱩᱞᱴᱟᱹᱣ ᱮᱱᱟ᱾ ᱯᱨᱚᱢᱤᱞᱟ ᱫᱚ ᱚᱲᱟᱜ ᱨᱮᱭ ᱡᱟᱹᱯᱤᱫ ᱟᱠᱟᱫ ᱛᱟᱦᱮᱸᱫ᱾ ᱨᱟᱪᱟᱜ ᱠᱮᱫᱮ ᱠᱷᱟᱱᱮ ᱵᱮᱨᱮᱫ ᱮᱱᱟ ᱟᱨ ᱠᱟᱴ ᱞᱮᱠᱟ ᱛᱤᱸᱜᱩ ᱠᱟᱛᱮ ᱥᱤᱢᱚᱞ ᱟᱨ ᱢᱤᱨᱩᱭ ᱠᱚᱭᱚᱜ ᱠᱟᱜ ᱠᱤᱱᱟ᱾ ᱚᱠᱚᱭ ᱜᱮ ᱪᱮᱫ ᱦᱚᱸ ᱵᱟᱠᱚ ᱨᱚᱲᱮᱫ ᱠᱟᱱᱟ᱾ ᱡᱚᱛᱚ ᱦᱚᱲ ᱪᱟᱴᱢᱟᱴ ᱠᱚ ᱛᱤᱸᱜᱩ ᱦᱟᱹᱯᱤ ᱟᱠᱟᱱᱟ, ᱨᱚᱦᱚᱲ ᱠᱟᱴ ᱥᱮ ᱢᱮᱲᱦᱮᱫ ᱮᱢᱟᱱ ᱞᱮᱠᱟ᱾ ᱢᱤᱨᱩ ᱫᱚ ᱵᱟᱱᱟ ᱦᱚᱲ ᱟᱸᱰᱟᱨ ᱩᱸᱰᱩᱨ ᱮ ᱵᱮᱸᱜᱮᱫ ᱟᱹᱠᱤᱱ ᱠᱟᱱᱟ᱾ ᱯᱨᱚᱢᱤᱞᱟ ᱦᱚᱸ ᱥᱟᱱᱟᱢᱮ ᱵᱩᱡᱽ ᱠᱮᱫ ᱠᱷᱟᱱ ᱥᱤᱢᱚᱞ ᱥᱮᱫ ᱠᱩᱞ ᱛᱟᱹᱨᱩᱵ ᱮᱸᱜᱟ ᱞᱮᱠᱟᱭ ᱵᱮᱸᱜᱮᱫ ᱟᱭ ᱠᱟᱱᱟ᱾ ᱯᱨᱚᱢᱤᱞᱟ ᱟᱨ ᱢᱤᱨᱩ ᱠᱤᱱ ᱢᱮᱱ ᱮᱫᱟ, "ᱦᱟᱭ ᱨᱮ, ᱥᱤᱢᱚᱞᱮ ᱦᱤᱨᱚᱢ ᱟᱫ ᱞᱤᱧᱟ᱾ ᱥᱟᱱᱟᱢᱟᱜ ᱞᱤᱧ ᱥᱟᱦᱟᱣ ᱫᱟᱲᱮᱭᱟᱜᱼᱟ, ᱢᱮᱱᱠᱷᱟᱱ ᱦᱤᱨᱚᱢ ᱥᱤᱠᱤᱲ ᱫᱚ ᱚᱦᱚᱞᱤᱧ ᱥᱟᱦᱟᱣ ᱠᱮᱭᱟ᱾ ᱦᱤᱨᱚᱢ ᱥᱤᱠᱤᱲ ᱫᱚ ᱡᱟᱹᱱᱩᱢ ᱡᱷᱟᱹᱣᱟᱹ ᱮᱛᱠᱟ ᱥᱤᱠᱤᱲ ᱠᱷᱚᱱ ᱦᱚᱸ ᱟᱹᱰᱤ ᱛᱮᱫ ᱜᱮ ᱥᱤᱠᱤᱲᱟ᱾" ᱥᱤᱢᱚᱞ ᱫᱚ ᱚᱠᱚᱭ ᱥᱮᱫ ᱵᱟᱭ ᱠᱚᱭᱚᱜ ᱮᱫᱟ, ᱛᱩᱸᱵᱩᱫ ᱛᱷᱤᱨ ᱟᱠᱟᱱᱟᱭ᱾ ᱟᱴᱠᱟᱨ ᱮᱫᱟᱭ ᱜᱤᱫᱤ ᱠᱩᱲᱤᱫ ᱞᱮᱠᱟ ᱠᱤᱱ ᱪᱷᱤᱱᱤ ᱦᱩᱸᱰᱤ ᱪᱷᱤᱱ ᱪᱷᱟᱹᱛᱩᱨ ᱪᱟᱵᱟᱭᱮᱭᱟ ᱠᱤᱱ᱾ ᱥᱮᱸᱜᱮᱞ ᱥᱩᱥᱩᱨ ᱵᱟᱜ ᱛᱟᱞᱟᱨᱮ ᱢᱮᱱᱟᱭ ᱞᱮᱠᱟᱭ ᱟᱴᱠᱟᱨ ᱮᱫᱟ᱾ ᱢᱤᱫ ᱢᱤᱫ ᱛᱮ ᱥᱟᱱᱟᱢ ᱦᱚᱲᱢᱚ ᱠᱤᱱ ᱛᱚᱲᱮᱭᱟ᱾ ᱵᱚᱛᱚᱨ ᱛᱮ ᱫᱟᱹᱲ ᱦᱚᱸ ᱵᱟᱭ ᱫᱟᱹᱲ ᱫᱟᱲᱮᱭᱟᱜ ᱠᱟᱱᱟ᱾ ᱛᱩᱸᱵᱩᱫ ᱦᱟᱯᱮ ᱨᱮᱜᱮ ᱢᱮᱱᱟᱭᱟ ᱛᱤᱱ ᱦᱟᱹᱵᱤᱡ ᱪᱚᱝ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾